ᱜᱟᱛᱮ ᱠᱚ, ᱱᱤᱭᱟᱹ ᱵᱷᱤᱰᱤᱭᱳ 2 ᱥᱮ 3 ᱢᱤᱱᱤᱴ ᱨᱮᱭᱟᱜ ᱵᱷᱤᱰᱤᱭᱳ ᱦᱩᱭᱩᱜᱼᱟ, ᱴᱷᱤᱠ ᱜᱮᱭᱟ ᱥᱮ? 2 ᱥᱮ 3 ᱢᱤᱱᱤᱴ ᱨᱮᱭᱟᱜ ᱵᱷᱤᱰᱤᱭᱳ ᱱᱤᱭᱟᱹ ᱟᱹᱰᱤ ᱤᱢᱯᱚᱨᱴᱮᱱᱴ ᱜᱮᱭᱟ᱾ ᱟᱯᱮ ᱠᱚᱴᱷᱮᱱ ᱢᱤᱫ ᱵᱟᱨ ᱠᱟᱛᱷᱟ ᱢᱮᱱ ᱥᱟᱱᱟᱭᱤᱧ ᱠᱟᱱᱟ, ᱚᱱᱟ ᱟᱸᱡᱚᱢ ᱛᱟᱵᱚᱱ ᱯᱮ ᱟᱨ ᱮᱥᱠᱮ ᱵᱟᱫ ᱜᱮ ᱟᱯᱮ ᱟᱯᱱᱟᱨ ᱟᱯᱱᱟᱨ ᱠᱟᱹᱢᱤ ᱨᱮ ᱞᱟᱜᱟᱜ ᱛᱟᱵᱚᱱ ᱯᱮ᱾ ᱥᱤᱨᱯ 2 ᱢᱤᱱᱤᱴ ᱨᱮᱭᱟᱜ ᱴᱟᱭᱤᱢ ᱮᱢᱚᱜ ᱯᱮ᱾ ᱜᱟᱛᱮ ᱠᱚ, ᱟᱯᱮ ᱠᱚᱯᱮ ᱵᱟᱲᱟᱭ ᱜᱮᱭᱟ, ᱱᱤᱛᱚᱜ ᱡᱟᱦᱟᱸ ᱤᱞᱮᱠᱥᱚᱱ ᱛᱟᱦᱮᱸ ᱠᱟᱱᱟ, ᱞᱳᱠᱥᱚᱵᱷᱟ ᱪᱩᱱᱟᱣ ᱨᱮᱭᱟᱜ ᱵᱷᱳᱴ ᱦᱩᱭᱱᱟ, ᱵᱷᱳᱴ ᱠᱟᱛᱮ ᱱᱤᱛᱚᱜ ᱨᱤᱡᱟᱞᱴ ᱦᱩᱭᱱᱟ, ᱡᱟᱦᱟᱸ ᱫᱚ 2024 ᱨᱮᱭᱟᱜ ᱨᱤᱡᱟᱞᱴ ᱦᱚᱸ ᱦᱮᱡ ᱮᱱᱟ ᱟᱵᱚ ᱥᱟᱢᱟᱝ ᱨᱮ᱾ ᱟᱭᱢᱟ ᱟᱯᱮ ᱞᱮᱠᱟᱱ ᱦᱚᱲ ᱥᱮ ᱟᱭᱢᱟ ᱚᱱᱠᱟᱱ ᱦᱚᱲ ᱡᱟᱦᱟᱸ ᱫᱚ ᱫᱩᱲᱩᱵ ᱠᱟᱛᱮ ᱢᱳᱵᱟᱭᱤᱞ ᱨᱮ ᱨᱤᱡᱟᱞᱴ ᱠᱚ ᱧᱮᱞ ᱮᱫᱟ, ᱡᱟᱦᱟᱸᱭ ᱫᱚ ᱴᱤᱵᱷᱤ ᱪᱟᱹᱞᱩ ᱠᱟᱛᱮ ᱚᱲᱟᱜ ᱨᱮ ᱟᱨᱟᱢ ᱛᱮ ᱨᱤᱡᱟᱞᱴ ᱠᱚ ᱧᱮᱞ ᱮᱫᱟ ᱠᱤ ᱚᱠᱚᱭᱟᱜ ᱥᱚᱨᱠᱟᱨ ᱵᱮᱱᱟᱜᱼᱟ᱾ ᱱᱤᱛᱚᱜ ᱟᱯᱮ ᱠᱚ ᱥᱟᱢᱟᱝ ᱨᱮ ᱨᱤᱡᱟᱞᱴ ᱦᱮᱡ ᱟᱠᱟᱱᱟ᱾ ᱡᱟᱦᱟᱸᱭᱟᱜ ᱥᱚᱨᱠᱟᱨ ᱜᱮ ᱵᱮᱱᱟᱜ ᱨᱮᱭᱟᱜ ᱢᱮᱱᱟᱜᱼᱟ, ᱩᱱᱤᱭᱟᱜ ᱥᱚᱨᱠᱟᱨ ᱫᱚ ᱵᱮᱱᱟᱜ ᱜᱮ ᱛᱟᱭᱟ, ᱦᱮᱸ ᱥᱮ ᱵᱟᱝ? ᱢᱮᱱᱠᱷᱟᱱ ᱱᱚᱰᱮ ᱟᱢ ᱪᱮᱫ ᱪᱤᱠᱟᱹᱭ ᱦᱩᱭᱩᱜ ᱛᱟᱢᱟ? ᱧᱮᱞ ᱢᱮ, ᱡᱟᱦᱟᱸᱭᱟᱜ ᱥᱚᱨᱠᱟᱨ ᱜᱮ ᱵᱮᱱᱟᱜ ᱨᱮᱭᱟᱜ ᱢᱮᱱᱟᱜᱼᱟ, ᱛᱚ ᱥᱚᱨᱠᱟᱨ ᱫᱚ ᱩᱱᱤᱭᱟᱜ ᱫᱚ ᱵᱮᱱᱟᱜ ᱛᱟᱭ ᱜᱮᱭᱟ᱾ ᱟᱨ ᱥᱚᱨᱠᱟᱨ ᱵᱮᱱᱟᱣ ᱠᱟᱛᱮ ᱨᱮᱦᱚᱸ ᱵᱟᱫ ᱨᱮ ᱟᱢᱟᱜ ᱚᱲᱟᱜ ᱨᱮᱭᱟᱜ ᱫᱚ ᱥᱚᱨᱠᱟᱨ ᱫᱚ ᱵᱟᱭ ᱧᱮᱞ ᱛᱟᱢᱟᱭ ᱥᱮ ᱵᱟᱭ ᱪᱟᱞᱟᱣ ᱵᱟᱛᱟᱣ ᱛᱟᱢᱟᱭ᱾ ᱟᱢ ᱫᱚ ᱟᱢᱟᱜ ᱡᱤᱵᱚᱱ ᱠᱷᱩᱫ ᱟᱯᱱᱟᱨ ᱛᱮᱜᱮ ᱥᱩᱫᱷᱟᱹᱨ ᱦᱩᱭᱩᱜ ᱛᱟᱢᱟ, ᱟᱢ ᱛᱮᱜᱮ ᱠᱷᱩᱫ ᱢᱮᱦᱱᱚᱛ ᱦᱩᱭᱩᱜ ᱛᱟᱢᱟ, ᱯᱚᱭᱥᱟ ᱦᱚᱸ ᱠᱷᱩᱫ ᱟᱢ ᱛᱮᱜᱮ ᱠᱟᱢᱟᱣ ᱦᱩᱭᱩᱜ ᱛᱟᱢᱟ᱾ ᱚᱠᱚᱭ ᱦᱚᱸ ᱟᱢᱟᱜ ᱚᱲᱟᱜ ᱨᱮᱭᱟᱜ ᱨᱩᱡᱤ ᱨᱩᱴᱤ ᱫᱚ ᱵᱟᱠᱚ ᱪᱟᱞᱟᱣ ᱛᱟᱢᱟ᱾ ᱧᱮᱞ ᱢᱮ, ᱡᱟᱦᱟᱸ ᱛᱤᱱᱟᱹᱜ ᱜᱮ ᱟᱢ ᱤᱞᱮᱠᱥᱚᱱ ᱨᱮ ᱴᱟᱭᱤᱢ ᱮᱢ ᱯᱟᱥ ᱠᱟᱜ, ᱪᱟᱦᱮ IPL ᱨᱮ ᱴᱟᱭᱤᱢ ᱮᱢ ᱯᱟᱥ ᱠᱟᱜ ᱥᱮ ᱥᱚᱢᱚᱭᱮᱢ ᱮᱢᱟᱣ ᱠᱟᱣᱟᱜ, ᱱᱤᱭᱟᱹ 2 ᱢᱤᱱᱤᱴ ᱨᱮᱭᱟᱜ ᱵᱷᱤᱰᱤᱭᱳ ᱨᱮ ᱤᱧ ᱱᱤᱭᱟᱹ ᱜᱮ ᱢᱮᱱ ᱨᱮᱭᱟᱜ ᱤᱧ ᱠᱩᱨᱩᱢᱩᱴᱩᱭᱟ, ᱡᱟᱦᱟᱸ ᱫᱚ ᱛᱚ ᱟᱢ ᱮᱠᱴᱤᱵᱷᱚᱜ ᱢᱮ, ᱪᱮᱫᱟᱜ ᱥᱮ ᱟᱢ ᱜᱮ ᱟᱢᱟᱜ ᱡᱤᱵᱚᱱ ᱫᱚᱢ ᱥᱩᱫᱷᱟᱹᱨ ᱫᱟᱲᱮᱭᱟᱛᱟᱢᱟ᱾ ᱟᱢᱟᱜ ᱜᱷᱟᱨᱚᱸᱡᱽ ᱵᱚᱫᱚᱞ ᱞᱟᱹᱜᱤᱫ ᱫᱚ ᱥᱚᱨᱠᱟᱨ ᱫᱚ ᱵᱟᱭ ᱦᱤᱡᱩᱜᱼᱟ, ᱟᱨ ᱵᱟᱝ ᱫᱚ ᱱᱚᱠᱨᱤ ᱜᱮ ᱮᱢᱟᱣᱟᱢᱟ᱾ ᱥᱚᱨᱠᱟᱨ ᱫᱚ ᱥᱤᱨᱯ ᱩᱱᱤ ᱵᱷᱮᱠᱮᱱᱥᱤ ᱜᱮ ᱩᱰᱩᱠᱟ᱾ ᱯᱟᱲᱦᱟᱣ ᱦᱚᱸ ᱟᱢ ᱜᱮ ᱠᱷᱩᱫ ᱯᱟᱲᱦᱟᱣ ᱦᱩᱭᱩᱜ ᱛᱟᱢᱟ, ᱟᱨ ᱱᱚᱠᱨᱤ ᱦᱚᱸ ᱠᱷᱩᱫ ᱟᱢ ᱢᱮᱦᱱᱚᱛ ᱠᱟᱛᱮ ᱜᱮ ᱟᱢ ᱛᱮᱜᱮ ᱦᱟᱛᱟᱣ ᱦᱩᱭᱩᱜ ᱛᱟᱢᱟ᱾ ᱟᱢ ᱜᱮ ᱥᱟᱱᱟᱢ ᱠᱤᱪᱷᱩ ᱪᱤᱠᱟᱹᱭ ᱦᱩᱭᱩᱜ ᱛᱟᱢᱟ, ᱠᱟᱹᱢᱤ ᱦᱚᱸ ᱟᱢ ᱜᱮ ᱠᱟᱹᱢᱤ ᱦᱩᱭᱩᱜ ᱛᱟᱢᱟ᱾ ᱚᱠᱚᱭᱴᱟᱜ ᱥᱚᱨᱠᱟᱨ ᱜᱮ ᱟᱢᱟᱜ ᱡᱤᱵᱚᱱ ᱥᱩᱫᱷᱟᱹᱨ ᱞᱟᱹᱜᱤᱫ ᱫᱚ ᱵᱟᱭ ᱦᱤᱡᱩᱜᱼᱟ, ᱥᱮ ᱚᱠᱚᱭᱴᱟᱜ ᱥᱚᱨᱠᱟᱨ ᱜᱮ ᱟᱢᱟᱜ ᱚᱲᱟᱜ ᱫᱩᱣᱟᱹᱨ ᱪᱟᱞᱟᱣ ᱞᱟᱹᱜᱤᱫ ᱫᱚ ᱱᱚᱰᱮ ᱴᱟᱭᱤᱢ ᱮᱢ ᱠᱟᱛᱮ ᱫᱚ ᱟᱢ ᱴᱷᱮᱡ ᱫᱚ ᱵᱟᱭ ᱦᱤᱡᱩᱜᱼᱟ᱾ ᱤᱞᱮᱠᱥᱚᱱ ᱦᱚᱸ ᱪᱟᱵᱟᱭᱮᱱᱟ, IPL ᱦᱚᱸ ᱪᱟᱵᱟᱭᱮᱱᱟ, ᱟᱢ ᱵᱚᱭᱦᱟ ᱱᱤᱛᱚᱜ ᱟᱢ ᱮᱠᱴᱤᱵᱷᱚᱜ ᱢᱮ, ᱚᱱᱟ ᱠᱚᱨᱮ ᱴᱟᱭᱤᱢ ᱟᱞᱚᱢ ᱯᱟᱥᱟ, ᱚᱱᱟ ᱠᱚᱨᱮ ᱴᱟᱭᱤᱢ ᱟᱞᱚᱢ ᱣᱮᱥᱴᱟ᱾ ᱟᱨ ᱡᱟᱦᱟᱱᱟᱜ ᱜᱮ ᱟᱢᱮᱢ ᱪᱤᱠᱟᱹᱭᱮᱫ ᱠᱟᱱ, ᱚᱱᱟᱨᱮ ᱟᱢ ᱯᱮᱥᱮᱱᱥ ᱫᱚᱦᱚᱭ ᱢᱮ, ᱚᱱᱟ ᱨᱮᱜᱮ ᱟᱢ ᱯᱷᱳᱠᱟᱥ ᱢᱮ᱾ ᱡᱟᱦᱟᱸᱴᱟᱜ ᱨᱮ ᱟᱢᱮᱢ ᱠᱟᱹᱢᱤᱭᱮᱫᱟ, ᱚᱱᱟᱨᱮ ᱟᱢ ᱜᱳᱞ ᱥᱮᱴᱤᱝ ᱛᱟᱢ, ᱜᱳᱞ ᱵᱮᱱᱟᱣ ᱛᱟᱢ᱾ ᱵᱟᱠᱤ ᱪᱟᱵᱟᱭᱮᱱᱟ ᱤᱞᱮᱠᱥᱚᱱ ᱦᱚᱸ, ᱠᱷᱟᱛᱚᱢ ᱱᱟ IPL ᱦᱚᱸ᱾ ᱪᱮᱫᱟᱜ ᱱᱤᱭᱟᱹ ᱵᱷᱤᱰᱤᱭᱳᱧ ᱵᱮᱱᱟᱣ ᱮᱫᱟ? ᱪᱮᱫᱟᱜ ᱥᱮ ᱱᱤᱛᱚᱜ ᱧᱮᱞᱚᱜᱚᱜ ᱠᱟᱱᱟ, ᱟᱢ ᱞᱮᱠᱟᱱ ᱠᱚ ᱥᱮ ᱟᱭᱢᱟ ᱚᱱᱠᱟᱱ ᱦᱚᱲ ᱢᱮᱱᱟᱜ ᱠᱚᱣᱟ, ᱡᱟᱦᱟᱸᱭ ᱫᱚ ᱱᱤᱛᱚᱜ ᱟᱹᱰᱤ ᱠᱚᱢ ᱠᱚ ᱫᱷᱮᱭᱟᱱᱟᱜ ᱠᱟᱱᱟ᱾ ᱤᱞᱮᱠᱥᱚᱱ ᱨᱮᱦᱚᱸ ᱥᱚᱢᱚᱭ ᱮᱢ ᱫᱚᱨᱠᱟᱨ ᱠᱟᱱ ᱜᱮᱭᱟ, ᱪᱮᱫᱟᱜ ᱥᱮ ᱟᱵᱚ ᱜᱮ ᱱᱚᱰᱮ ᱦᱚᱸ ᱟᱵᱚ ᱜᱮᱵᱚᱱ ᱢᱚᱛᱫᱟᱱᱟ ᱥᱮ ᱟᱵᱚ ᱜᱮᱵᱚᱱ ᱵᱷᱳᱴᱟ, ᱦᱮᱸ ᱥᱮ ᱵᱟᱝ? ᱟᱨ ᱱᱤᱭᱟᱹ ᱨᱮ ᱥᱚᱨᱠᱟᱨ ᱵᱮᱱᱟᱣ ᱦᱚᱸ ᱟᱵᱚᱣᱟᱜ ᱫᱟᱭᱤᱛᱛᱚ ᱵᱮᱱᱟᱜ ᱠᱟᱱᱟ᱾ ᱥᱚᱨᱠᱟᱨ ᱵᱚᱱ ᱪᱚᱭᱚᱱ ᱠᱮᱫ ᱠᱚᱣᱟ, ᱥᱚᱨᱠᱟᱨ ᱵᱚᱱ ᱵᱮᱱᱟᱣᱮᱫ ᱠᱚᱣᱟ, ᱟᱨ ᱥᱟᱱᱟᱢ ᱦᱚᱲ ᱞᱟᱹᱜᱤᱫ ᱢᱤᱫᱴᱮᱡ ᱠᱟᱛᱮ ᱵᱷᱳᱴ ᱟᱹᱰᱤ ᱤᱢᱯᱚᱨᱴᱮᱱᱴ ᱜᱮ ᱛᱟᱵᱚᱱᱟ᱾ ᱵᱷᱳᱴ ᱠᱮᱫᱟ ᱵᱚᱱ, ᱨᱮᱡᱟᱞᱴ ᱦᱮᱡ ᱮᱱᱟ, ᱢᱮᱱᱠᱷᱟᱱ ᱱᱤᱛᱚᱜ ᱟᱢ ᱵᱚᱭᱦᱟ ᱮᱠᱴᱤᱵᱷᱚᱜ ᱛᱟᱵᱚᱱ ᱢᱮ᱾ ᱟᱨ ᱡᱟᱦᱟᱸᱭᱴᱟᱜ ᱜᱮ ᱢᱟᱱ ᱞᱤᱭᱟ ᱥᱴᱩᱰᱮᱱᱴ ᱠᱟᱱ ᱠᱷᱟᱱᱮ, ᱟᱢᱟᱜ ᱯᱟᱲᱦᱟᱣ ᱨᱮ ᱟᱢ ᱡᱟᱫᱟ ᱫᱷᱮᱭᱟᱱᱟᱜ ᱢᱮ ᱟᱯᱱᱟᱨ ᱠᱮᱨᱤᱭᱟᱨ ᱞᱟᱹᱜᱤᱫ᱾ ᱟᱨ ᱡᱟᱦᱟᱸᱭ ᱠᱚ ᱡᱩᱫᱤ ᱚᱲᱟᱜ ᱨᱮᱭᱟᱜ ᱥᱤᱪᱩᱭᱮᱥᱚᱱ ᱠᱷᱟᱨᱟᱯ ᱜᱮᱛᱟ ᱯᱮᱭᱟ, ᱟᱨ ᱡᱟᱦᱟᱸᱭ ᱠᱚ ᱡᱩᱫᱤ ᱚᱲᱟᱜ ᱨᱮᱭᱟᱜ ᱥᱤᱪᱩᱭᱮᱥᱚᱱ ᱠᱷᱟᱨᱟᱯ ᱜᱮᱭᱟ, ᱛᱚ ᱟᱢ ᱟᱯᱱᱟᱨ ᱜᱚ ᱟᱨ ᱵᱟᱵᱟ ᱩᱱᱠᱤᱱ ᱠᱟᱹᱢᱤ ᱜᱚᱲᱚ ᱟᱹᱠᱤᱱ ᱢᱮ᱾ ᱯᱚᱭᱥᱟ ᱟᱨᱡᱟᱣ ᱞᱟᱹᱜᱤᱫ ᱟᱢ ᱯᱟᱨᱴ ᱴᱟᱭᱤᱢ ᱠᱟᱹᱦᱤ ᱱᱟ ᱠᱟᱹᱦᱤ ᱡᱟᱦᱟᱸ ᱨᱮ ᱟᱢ ᱠᱟᱹᱢᱤ ᱢᱮ, ᱪᱮᱫᱟᱜ ᱥᱮ ᱡᱩᱫᱤ ᱟᱢᱮᱢ ᱠᱟᱹᱢᱤ ᱞᱮᱠᱷᱟᱡ ᱟᱯᱱᱟᱨ ᱜᱚ ᱟᱨ ᱵᱟᱵᱟ ᱛᱟᱹᱠᱤᱱᱟᱜ ᱡᱟᱦᱟᱸ ᱛᱤᱱᱟᱹᱜ ᱜᱮ ᱛᱷᱚᱲᱟ ᱜᱟᱱ ᱜᱚᱲᱚ ᱠᱤᱱ ᱧᱟᱢᱟ᱾ ᱡᱟᱫᱟ ᱯᱚᱭᱥᱟ ᱠᱟᱢᱟᱣ ᱨᱮ ᱫᱷᱮᱭᱟᱱ ᱢᱮ, ᱟᱨ ᱯᱚᱭᱥᱟ ᱠᱮ ᱥᱟᱛ ᱥᱟᱛ ᱟᱢᱟᱜ ᱦᱚᱲᱢᱚ ᱨᱮᱦᱚᱸᱢ ᱫᱷᱮᱭᱟᱱᱟ, ᱪᱮᱫᱟᱜ ᱥᱮ ᱡᱩᱫᱤ ᱦᱚᱲᱢᱚ ᱨᱮ ᱵᱟᱢ ᱫᱷᱮᱭᱟᱱᱟ ᱛᱚ ᱯᱚᱭᱥᱟ ᱦᱚᱸ ᱩᱱᱟᱹᱜ ᱡᱟᱹᱥᱛᱤ ᱵᱟᱢ ᱠᱟᱢᱟᱣ ᱫᱟᱲᱮᱭᱟᱜᱼᱟ᱾ ᱚᱱᱟ ᱤᱭᱟᱹᱛᱮ ᱯᱚᱭᱥᱟ ᱠᱮ ᱥᱟᱛ ᱥᱟᱛ ᱦᱚᱲᱢᱚ ᱦᱚᱸ ᱡᱟᱫᱟᱢ ᱫᱷᱮᱭᱟᱱ ᱛᱟᱢᱟ, ᱥᱣᱟᱥᱛᱷ ᱛᱟᱦᱮᱱ ᱢᱮ᱾ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱮᱫᱟ᱾ ᱡᱟᱭ ᱦᱤᱱᱫ, ᱡᱟᱭ ᱡᱷᱟᱲᱠᱷᱚᱸᱰ᱾